ᱥᱟᱱᱟᱢ ᱠᱚ ᱡᱚᱦᱟᱨ ᱟᱨ ᱟᱯᱮᱭᱟᱜ ᱱᱚᱣᱟ ᱚᱞ ᱪᱤᱠᱤ ᱪᱮᱪᱮᱫ ᱭᱩᱴᱩᱵᱽ ᱪᱮᱱᱮᱞ ᱨᱮ ᱟᱯᱮᱭᱟᱜ ᱟᱛᱟᱝ ᱫᱟᱨᱟᱢ᱾ ᱛᱚ ᱛᱮᱦᱮᱧ ᱫᱚ ᱣᱟᱨᱰ ᱢᱤᱱᱤᱝ ᱵᱚᱱ ᱯᱟᱲᱦᱟᱜᱼᱟ, ᱤᱝᱞᱤᱥ ᱴᱩ ᱥᱟᱱᱛᱷᱟᱞᱤ ᱚᱞ ᱪᱤᱠᱤ ᱛᱮ᱾ ᱛᱚ ᱚᱱᱟ ᱵᱚᱱ ᱪᱮᱫᱟ ᱟᱨ ᱵᱚᱱ ᱵᱩᱡᱷᱟᱹᱣᱟ ᱡᱮ ᱪᱮᱫ ᱞᱮᱠᱟ ᱣᱟᱨᱰ ᱢᱤᱱᱤᱝ ᱚᱞ ᱪᱤᱠᱤ ᱛᱮ ᱟᱵᱚ ᱦᱚᱲ ᱛᱮ᱾ ᱛᱚ ᱫᱮᱞᱟ ᱵᱚᱱ ᱢᱚᱡᱽ ᱛᱮᱵᱚᱱ ᱧᱮᱞ ᱢᱟ ᱟᱨ ᱵᱚᱱ ᱵᱩᱡᱷᱟᱹᱣ ᱢᱟ᱾ ᱛᱚ ᱚᱱᱟ ᱞᱟᱦᱟ ᱨᱮᱧ ᱞᱟᱹᱭ ᱥᱟᱱᱟᱧᱟ ᱡᱮ ᱱᱚᱣᱟ ᱚᱞ ᱪᱤᱠᱤ ᱪᱮᱪᱮᱫ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱱ, ᱚᱱᱟ ᱟᱨᱟᱜ ᱵᱟᱴᱚᱱ ᱫᱟᱵᱟᱣ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱜᱷᱟᱱᱴᱤ ᱵᱟᱴᱚᱱ ᱫᱟᱵᱟᱣ ᱦᱚᱸ ᱟᱞᱚᱯᱮ ᱦᱤᱲᱤᱧᱟ᱾ ᱛᱚᱵᱮ ᱫᱮᱞᱟ ᱵᱚᱱ ᱮᱛᱚᱦᱚᱵ ᱠᱟᱜ ᱞᱮᱜᱮ᱾ ᱧᱮᱞᱮᱫ ᱠᱟᱱᱟ ᱵᱚᱱ ᱟᱭ, ᱟᱭ ᱢᱚᱛᱞᱚᱵ ᱫᱚ ᱤᱧ, ᱟᱭ ᱢᱚᱛᱞᱚᱵ ᱫᱚ ᱤᱧ᱾ ᱟᱨ ᱭᱩ, ᱭᱩ ᱢᱚᱛᱞᱚᱵ ᱟᱢ, ᱟᱯᱮ᱾ ᱟᱨ ᱣᱤ, WE, ᱣᱤ, ᱣᱤ ᱢᱚᱛᱞᱚᱵ ᱟᱵᱚ ᱭᱟ ᱟᱞᱮ᱾ ᱫᱮ, THEY, ᱫᱮ, ᱫᱮ ᱢᱤᱱᱥ ᱟᱠᱚ, ᱩᱱᱠᱩ, ᱦᱟᱹᱱᱠᱩ᱾ ᱟᱨ ᱦᱤ ᱢᱚᱛᱞᱚᱵ ᱫᱚ ᱟᱡ, ᱩᱱᱤ, ᱦᱟᱹᱱᱤ, ᱠᱚᱲᱟ ᱞᱟᱹᱜᱤᱫ ᱛᱮ ᱱᱚᱣᱟ ᱫᱚ ᱦᱤ᱾ ᱟᱨ ᱥᱤ, ᱟᱡ, ᱩᱱᱤ, ᱦᱟᱹᱱᱤ, ᱱᱚᱣᱟ ᱫᱚ ᱠᱩᱲᱤ ᱞᱟᱹᱜᱤᱫ ᱠᱟᱱᱟ᱾ ᱛᱚ ᱫᱮᱞᱟ ᱟᱨᱦᱚᱸ ᱞᱟᱦᱟ ᱥᱮᱫ᱾ MAN, ᱢᱮᱱ, ᱢᱮᱱ ᱢᱚᱛᱞᱚᱵ ᱦᱚᱲ, ᱠᱚᱲᱟ᱾ ᱟᱨ WOMAN, women, women means ᱦᱚᱲ, ᱠᱩᱲᱤ ᱞᱟᱹᱜᱤᱫ ᱫᱚ᱾ ᱮᱱᱤᱢᱟᱞ, ᱮᱱᱤᱢᱟᱞ ᱢᱟᱱᱮ ᱡᱤᱭᱟᱹᱞᱤ᱾ ᱵᱟᱨᱰ, ᱵᱟᱨᱰ ᱢᱤᱱᱥ ᱪᱮᱬᱮ᱾ ᱵᱟᱨᱰ, ᱴᱨᱤ, ᱴᱨᱤ ᱢᱤᱱᱥ ᱫᱟᱨᱮ, ᱵᱟᱝ ᱫᱟᱨᱮ᱾ ᱟᱨ ᱠᱨᱮᱯᱤᱝ ᱯᱞᱟᱱᱴ ᱢᱤᱱᱥ ᱱᱟᱹᱲᱤ᱾ ᱟᱥᱚᱜ ᱠᱟᱹᱱᱟᱹᱧ ᱵᱩᱡᱷᱟᱹᱣ ᱵᱟᱲᱟ ᱠᱮᱫ ᱛᱟᱵᱚᱱᱟ ᱯᱮ᱾ ᱟᱨᱦᱚᱸ ᱱᱚᱝᱠᱟ ᱜᱮ ᱞᱟᱦᱟ ᱥᱮᱫ ᱣᱟᱨᱰ ᱢᱤᱱᱤᱝ ᱠᱚ ᱪᱮᱫ ᱞᱟᱹᱜᱤᱫ, ᱵᱟᱲᱟᱭ ᱞᱟᱹᱜᱤᱫ ᱛᱮ ᱱᱚᱣᱟ ᱚᱞ ᱪᱤᱠᱤ ᱪᱮᱪᱮᱫ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱮᱱᱠᱷᱟᱱ ᱡᱚᱛᱚ ᱠᱚ ᱡᱚᱦᱟᱨ᱾